ᱠᱤᱫᱩᱵ ᱟᱲᱟᱜ ᱨᱮᱱᱟᱜ ᱩᱛᱩ ᱦᱩᱭᱩᱜᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱣᱟ ᱫᱚ ᱵᱤᱨ ᱨᱮᱱᱟᱜ ᱠᱤᱫᱩᱵ ᱟᱲᱟᱜ᱾ ᱟᱹᱰᱤ ᱡᱚᱞᱫᱤ ᱞᱮᱱ ᱛᱮ᱾ ᱟᱨ ᱵᱚᱱ ᱫᱟᱠᱟ᱾ ᱱᱤᱛᱚᱜ ᱫᱚ ᱨᱟᱹᱥᱩᱱ, ᱟᱫᱟ᱾ ᱠᱤᱫᱩᱵ ᱟᱲᱟᱜ ᱱᱚᱣᱟ ᱫᱚ ᱡᱚᱵᱮ ᱠᱟᱜᱼᱟ ᱞᱮ᱾ ᱱᱩᱭ ᱜᱤᱫᱽᱨᱟᱹ ᱦᱚᱯᱚᱱ ᱦᱚᱯᱚᱱ ᱯᱮ ᱧᱮᱞᱮ ᱠᱟᱱᱟ, ᱡᱚᱛᱚ ᱦᱚᱲᱟᱜ ᱯᱷᱳᱱ ᱨᱮᱱᱟᱜ ᱯᱟᱥᱣᱟᱨᱰ ᱮ ᱵᱟᱰᱟᱭᱟ᱾ ᱠᱷᱩᱞᱟᱹᱣᱮᱫ ᱛᱮ ᱯᱩᱨᱟᱹ ᱯᱷᱳᱱ ᱧᱮᱞᱮ ᱪᱷᱩᱴᱟᱹᱣ ᱟᱠᱟᱱᱟ ᱥᱮᱛᱟᱜ ᱯᱟᱭᱟᱨ ᱠᱷᱚᱱ, ᱦᱮᱸ ᱪᱮ? ᱯᱟᱥᱣᱟᱨᱰ ᱮ ᱚᱞ ᱫᱚᱦᱚ ᱟᱠᱟᱫᱼᱟ᱾ ᱫᱩᱥᱤ, ᱡᱚᱛᱚ ᱦᱚᱲᱟᱜ ᱯᱟᱥᱣᱟᱨᱰ ᱮ ᱵᱟᱰᱟᱭᱟ᱾ ᱱᱤᱱᱟᱹᱜ ᱥᱮᱭᱟᱱᱚᱜ ᱢᱮ᱾ ᱞᱩᱥᱠᱤ, ᱡᱚᱛᱚ ᱦᱚᱲᱟᱜ ᱮ ᱠᱩᱞᱟᱹᱭᱮᱫᱼᱟ᱾ ᱱᱩᱭ ᱜᱤᱫᱽᱨᱟᱹ ᱛᱟᱞᱮ ᱧᱮᱞᱮ ᱯᱮ, ᱟᱹᱰᱤ ᱡᱳᱨᱮ ᱜᱟᱹᱲᱤᱭᱟᱜ ᱠᱟᱱᱟ, ᱪᱮᱫ ᱠᱟᱹᱢᱤ ᱦᱚᱸ ᱵᱟᱝᱟᱜ ᱠᱟᱱᱟ᱾ ᱧᱮᱞᱮ ᱯᱮ, ᱵᱮᱥ ᱫᱷᱟᱨᱟ ᱧᱮᱞᱮ ᱯᱮ, ᱪᱮᱫ ᱞᱮᱠᱟᱭ ᱞᱟᱸᱫᱟᱭᱮᱫᱼᱟ᱾ ᱚᱠᱟ ᱛᱮᱠᱚ ᱤᱫᱤᱭᱮᱭᱟ ᱠᱚ ᱞᱟᱹᱭᱮᱫᱼᱟ, ᱵᱟᱭ ᱪᱟᱞᱟᱜᱼᱟ, ᱚᱞᱚᱜ ᱦᱚᱸ ᱵᱟᱭ ᱪᱟᱞᱟᱜᱼᱟ, ᱡᱟᱛᱨᱟᱭ ᱧᱮᱞᱟ ᱛᱟᱞᱮ᱾ ᱦᱮᱸ ᱪᱮ? ᱤᱥᱠᱩᱞ ᱵᱟᱭ ᱪᱟᱞᱟᱜᱼᱟ, ᱡᱟᱛᱨᱟᱭ ᱧᱮᱞᱟ᱾ ᱟᱨ ᱞᱩᱥᱠᱤ? ᱪᱮᱫ ᱞᱮᱠᱟᱭ ᱨᱟᱹᱜᱤ ᱟᱠᱟᱱᱟ, ᱧᱮᱞᱮ ᱯᱮ ᱥᱮ᱾ ᱱᱚᱜᱼᱚᱭ᱾ ᱩᱵ ᱛᱟᱭ ᱨᱟᱹᱜᱤ ᱛᱤᱧ ᱯᱮᱴᱮᱨ ᱞᱮᱜᱼᱟ᱾ ᱪᱮᱫ ᱞᱮᱠᱟ ᱯᱩᱨᱟᱹ ᱰᱤᱡᱟᱭᱤᱱ ᱮᱱ ᱛᱟᱭᱟ᱾ ᱯᱷᱳᱱ ᱵᱟᱹᱧ ᱮᱢᱟᱭ ᱠᱟᱱ ᱫᱚ ᱪᱮᱫ ᱞᱮᱠᱟᱭ ᱩᱥᱟᱹᱫ ᱟᱠᱟᱱ ᱛᱟᱞᱮᱭᱟ᱾ ᱨᱚᱴᱮ ᱞᱮᱠᱟ ᱯᱩᱨᱟᱹ᱾ ᱱᱮᱞ ᱠᱚᱴᱚᱨ ᱠᱚᱭ ᱠᱚᱭ ᱜᱚᱫᱤᱧ ᱠᱟᱱ ᱫᱚ᱾ ᱢᱟᱱᱮ ᱯᱷᱳᱱ ᱵᱟᱢ ᱧᱮᱞ ᱦᱚᱪᱚᱧᱟ, ᱱᱮᱞ ᱠᱚᱴᱚᱨ ᱛᱮᱧ ᱤᱢᱟᱹᱧ ᱢᱮ, ᱦᱮᱸ ᱪᱮ? ᱛᱤᱱᱟᱹᱜ ᱯᱩᱨᱟᱹ ᱱᱤᱛᱚᱜ ᱫᱚ ᱵᱷᱚᱞᱚ ᱯᱤᱞᱟᱭᱮᱱ ᱛᱟᱞᱮᱭᱟ᱾ ᱯᱩᱨᱟᱹ ᱥᱟᱹᱨᱤ ᱥᱟᱹᱨᱤ ᱜᱮ ᱟᱹᱲᱤᱥ ᱩᱛᱟᱹᱨ ᱮᱱᱟ᱾ ᱤᱧ ᱫᱩᱧ ᱢᱮᱱᱟ ᱠᱷᱟᱹᱞᱤ ᱠᱷᱟᱹᱞᱤ ᱛᱮ ᱛᱤᱨᱩᱵ ᱩᱛᱟᱹᱨ ᱮᱱᱟᱭ ᱯᱩᱨᱟᱹ ᱨᱟᱹᱜᱤ ᱛᱮ᱾ ᱪᱮᱫ ᱩᱱᱟᱹᱜ ᱮ ᱨᱟᱹᱜᱤᱜ ᱠᱟᱱᱟ? ᱟᱡ ᱜᱮ ᱵᱟᱰᱟᱭᱟ ᱚᱱᱟ ᱢᱟ᱾ ᱛᱤ ᱠᱚᱭ ᱟᱲᱟᱜ ᱜᱤᱰᱤ ᱜᱚᱫ ᱠᱮᱜᱼᱟ᱾ ᱪᱮᱫ ᱪᱚ ᱨᱟᱹᱜᱤ ᱟᱠᱟᱱᱟ᱾ ᱵᱤᱴᱤ ᱫᱚ ᱛᱟᱞᱮ ᱨᱟᱹᱜᱤᱱᱮ ᱡᱟᱦᱟᱸᱭᱮᱱ ᱜᱮ, ᱤᱧ ᱫᱟᱠᱟᱧ ᱡᱚᱢ ᱧᱚᱜ ᱞᱮᱜᱮ᱾ ᱤᱧ ᱦᱚᱸ ᱫᱟᱠᱟᱧ ᱡᱚᱢ ᱩᱛᱟᱹᱨ ᱜᱚᱫ ᱞᱮᱜᱮ᱾ ᱞᱩ ᱴᱷᱤᱠ ᱟᱠᱟᱫ ᱟᱹᱧ᱾ ᱠᱤᱫᱩ ᱟᱲᱟᱜ ᱟᱨ ᱦᱟᱹᱠᱩ ᱩᱛᱩ ᱱᱤᱛᱚᱜ ᱫᱚ ᱡᱚᱢ ᱦᱩᱭᱩᱜᱼᱟ᱾ ᱛᱚᱵᱮ ᱧᱮᱞ ᱫᱟᱲᱮᱭᱟᱜ ᱠᱟᱱᱟ ᱵᱚᱱ, ᱥᱩᱨ ᱴᱷᱤᱠ ᱟᱠᱟᱫ ᱞᱤᱧ᱾ ᱟᱨ ᱱᱤᱛᱚᱜ ᱠᱤᱫᱩ ᱟᱲᱟᱜ ᱟᱫᱚ ᱦᱟᱹᱠᱩ ᱩᱛᱩ, ᱢᱟᱹᱰᱤ ᱫᱟᱠᱟ᱾ ᱵᱤᱴᱤ, ᱠᱩᱫᱟᱹᱭᱮᱫ ᱢᱮᱭᱟᱭ᱾ ᱫᱟᱠᱟᱭ ᱡᱚᱢᱮᱫᱼᱟ ᱪᱮ ᱠᱩᱫᱟᱹᱭᱮᱫ ᱢᱮᱭᱟ ᱩᱱᱤ ᱫᱚ? ᱨᱟᱹᱜᱤ ᱚᱪᱚ ᱟᱠᱟᱫ ᱫᱮᱭᱟ᱾ ᱱᱤᱛᱚᱜ ᱫᱚᱞᱮ ᱪᱟᱞᱟᱜᱼᱟ ᱢᱟᱛᱠᱚᱢ ᱦᱟᱞᱟᱝ᱾ ᱛᱟᱺᱜᱤ ᱟᱠᱟᱫᱤᱧᱟ ᱠᱤᱱ ᱛᱟᱦᱮᱸᱫ᱾ ᱟᱨ ᱱᱩᱭ ᱦᱤᱨᱳᱭᱤᱱ ᱫᱚ ᱛᱟᱞᱮ ᱫᱟᱜ ᱮ ᱥᱟᱵ ᱛᱚᱨᱟᱭᱟ᱾ ᱛᱮᱦᱮᱧ ᱫᱚ ᱱᱟᱜ ᱵᱞᱚᱜ ᱵᱷᱤᱰᱤᱭᱳ ᱨᱮ ᱱᱚᱝᱠᱟ ᱜᱮᱯᱮ ᱧᱮᱞᱮᱭᱟ᱾ ᱴᱩᱴᱩᱨᱤ ᱵᱟᱲᱟᱜ ᱜᱮᱯᱮ ᱧᱮᱞᱮᱭᱟ ᱛᱮᱦᱮᱧ ᱫᱚ᱾ ᱛᱮᱦᱮᱧ ᱢᱟ ᱟᱹᱞᱤᱧ ᱥᱟᱞᱟᱜ ᱢᱟ ᱠᱚᱴᱤ ᱟᱠᱟᱱᱟᱭ᱾ ᱟᱭᱳ, ᱩᱱᱟᱹᱜ ᱟᱞᱚᱢ ᱨᱟᱹᱜᱤᱜᱼᱟ᱾ ᱛᱟᱺᱜᱤ ᱞᱤᱧ ᱢᱮ ᱵᱤᱴᱤ᱾ ᱦᱩᱰᱤᱧ ᱦᱩᱰᱤᱧ ᱡᱚᱴᱟᱣ ᱛᱟᱭ ᱵᱟᱹᱜᱤᱭᱟᱭ ᱠᱟᱱᱟ᱾ ᱟᱢ ᱵᱟᱵᱟ ᱨᱚᱲ ᱞᱮᱠᱟᱧ ᱟᱸᱡᱚᱢ ᱞᱮᱫ ᱵᱟᱝ᱾ ᱱᱤᱛᱚᱜ ᱫᱚᱞᱮ ᱥᱮᱴᱮᱨ ᱦᱩᱭ ᱤᱫᱤ ᱜᱚᱫᱚᱜ ᱠᱟᱱᱟ᱾ ᱱᱚᱣᱟ ᱫᱚᱯᱮ ᱧᱮᱞ ᱫᱟᱲᱮᱭᱟᱜ ᱠᱟᱱᱟ ᱫᱟᱜ ᱴᱟᱝᱠᱤ᱾ ᱛᱟᱲᱟᱢ ᱟᱠᱟᱫ ᱜᱮᱭᱟᱞᱮ, ᱵᱟᱭ ᱥᱮᱴᱮᱨᱚᱜ ᱠᱟᱱ ᱛᱟᱞᱮᱭᱟ᱾ ᱥᱟᱭᱠᱮᱞ ᱛᱮᱠᱷᱟᱱ ᱫᱚ ᱟᱹᱰᱤ ᱞᱚᱜᱚᱱ ᱥᱮᱴᱮᱨᱟ, ᱦᱮᱸ ᱪᱮ? ᱟᱨ ᱛᱟᱲᱟᱢ ᱛᱮᱠᱷᱟᱱ ᱫᱚ ᱟᱹᱰᱤ ᱡᱷᱟᱹᱞ ᱵᱩᱡᱷᱟᱹᱜᱼᱟ᱾ ᱟᱨ ᱱᱟᱜ ᱫᱤᱯᱤᱞ ᱠᱟᱛᱮ ᱨᱩᱣᱟᱹᱲ ᱯᱟᱲᱟᱜᱼᱟ, ᱦᱮᱸ ᱪᱮ? ᱟᱹᱵᱤᱱ ᱜᱤᱧ ᱫᱤᱯᱤᱞ ᱦᱚᱪᱚ ᱵᱤᱱᱟ, ᱟᱹᱵᱤᱱ ᱫᱚ ᱫᱟᱲᱮ ᱠᱩᱲᱤ ᱠᱟᱱᱟ ᱵᱤᱱ ᱟᱨ ᱤᱧ ᱫᱚ ᱵᱩᱰᱷᱤ ᱦᱚᱲ, ᱦᱮᱸ ᱪᱮ? ᱟᱨ ᱢᱤᱫᱴᱟᱝ ᱛᱟᱞᱮ ᱢᱮᱱᱟᱭᱟ, ᱩᱱᱤ ᱫᱟᱲᱮ ᱠᱩᱲᱤ, ᱩᱱᱤ ᱡᱚᱛᱚ ᱠᱷᱚᱱ ᱫᱟᱲᱮ ᱧᱮᱞᱚᱜ ᱠᱟᱱᱟ᱾ ᱵᱟᱹᱜᱤᱭᱟᱞᱤᱧ ᱠᱟᱱᱟ ᱢᱤᱫ ᱨᱟᱦᱟ ᱜᱮ᱾ ᱫᱷᱚᱱᱚᱥᱛᱚᱨᱤ ᱠᱚ ᱨᱚᱦᱚᱭ ᱟᱠᱟᱜᱼᱟ᱾ ᱜᱚᱵᱷᱢᱮᱱᱴ ᱛᱚᱨᱚᱯᱷ ᱠᱷᱚᱱ ᱱᱚᱣᱟ ᱫᱚ ᱡᱚᱛᱚ ᱠᱚ ᱨᱚᱦᱚᱭ ᱟᱠᱟᱜᱼᱟ᱾ ᱱᱤᱛᱚᱜ ᱫᱚᱞᱮ ᱥᱮᱴᱮᱨ ᱦᱩᱭ ᱤᱫᱤ ᱜᱚᱫ ᱮᱱᱟ ᱢᱟᱛᱠᱚᱢ ᱵᱩᱴᱟᱹ ᱛᱮ᱾ ᱛᱟᱲᱟᱢ ᱛᱟᱲᱟᱢ ᱛᱮ ᱞᱟᱸᱜᱟ᱾ ᱦᱮᱡ ᱛᱟᱨᱟ ᱫᱟᱨᱮ ᱛᱟᱞᱮ ᱫᱮᱡ ᱮᱱᱟᱭ᱾ ᱮᱴᱮᱫ ᱠᱷᱚᱱ ᱱᱚᱛᱮ ᱞᱮᱸᱜᱟ ᱥᱮᱱ ᱛᱤᱱᱟᱹᱜ, ᱦᱟᱱᱛᱮ ᱛᱤᱱᱟᱹᱜ ᱡᱷᱟᱹᱞ? ᱚᱠᱟ ᱥᱟᱜᱣᱟᱱ? ᱚᱱᱟ ᱥᱤᱫᱷᱟᱹ ᱛᱮ ᱱᱟᱦᱟᱜ ᱛᱮ ᱦᱮᱡᱼᱟ ᱨᱳᱰ ᱥᱟᱭᱤᱰ ᱦᱟᱹᱵᱤᱡ᱾ ᱨᱳᱰ ᱥᱟᱭᱤᱰ ᱠᱷᱚᱱ ᱦᱟᱱᱟ ᱫᱷᱟᱨᱮ ᱦᱚᱸ ᱟᱵᱚᱣᱟᱜ᱾ ᱚᱱᱟ ᱫᱟᱨᱮ ᱫᱚ ᱪᱮᱫ ᱫᱟᱨᱮ ᱛᱟᱦᱮᱸ ᱠᱟᱱ ᱛᱮ? ᱚᱱᱟ ᱦᱚᱸ ᱟᱵᱚᱣᱟᱜ ᱵᱟᱝ ᱠᱟᱱᱟ? ᱟᱵᱚ ᱫᱚ ᱚᱱᱮ ᱤᱭᱟᱹ ᱫᱷᱚᱱᱚᱥᱛᱚᱨᱤ ᱚᱠᱟ ᱞᱮᱠᱟᱛᱮ ᱵᱟᱠᱚ ᱨᱚᱦᱚᱭ ᱟᱠᱟᱫ ᱫᱚ, ᱚᱱᱟ ᱠᱚᱫᱚ ᱟᱵᱚᱣᱟᱜ ᱡᱟᱭᱜᱟ ᱠᱟᱱᱟ᱾ ᱦᱮᱸ, ᱦᱮᱸ᱾ ᱱᱚᱰᱮ ᱠᱷᱚᱱ ᱫᱚ ᱵᱟᱭ ᱧᱮᱞ ᱴᱷᱤᱠᱚᱜ ᱠᱟᱱᱟ, ᱚᱱᱛᱮ ᱪᱟᱞᱟᱣ ᱧᱚᱜ ᱞᱮᱱᱠᱷᱟᱱ ᱧᱮᱞ ᱴᱷᱤᱠᱟ᱾ ᱵᱤᱴᱤ ᱫᱚ ᱛᱟᱦᱞᱮ ᱮᱦᱚᱵ ᱩᱛᱟᱹᱨ ᱠᱮᱜᱼᱟ᱾ ᱟᱹᱞᱤᱧ ᱜᱟᱫᱷᱟ ᱫᱚ ᱱᱟᱦᱟᱜ ᱟᱹᱣᱨᱤ ᱞᱤᱧᱟ ᱦᱟᱯᱮ᱾ ᱢᱤᱫᱴᱟᱝ ᱜᱟᱹᱫᱷᱤ ᱢᱟ ᱛᱟᱞᱮ ᱫᱮᱡ ᱮᱱᱟᱭ᱾ ᱱᱚᱣᱟ ᱠᱚᱨᱮ ᱛᱤᱱᱟᱹᱜ ᱦᱟᱴ ᱵᱟᱦᱟ ᱟᱠᱟᱱᱟ᱾ ᱰᱷᱮᱞᱟ ᱵᱟᱦᱟ ᱠᱟᱱᱟ ᱚᱱᱟ ᱫᱚ᱾ ᱦᱚᱸ, ᱰᱷᱮᱞᱟ ᱵᱟᱦᱟ᱾ ᱪᱮᱫ ᱞᱮᱠᱟ ᱮᱲᱮᱧ ᱠᱟᱱᱟ ᱜᱤᱫᱽᱨᱟᱹ ᱛᱟᱞᱮ᱾ ᱜᱤᱫᱽᱨᱟᱹ ᱞᱮᱠᱟ ᱜᱮ ᱵᱷᱟᱹᱵᱤᱧ ᱠᱟᱱᱟ ᱱᱚᱜᱼᱚᱭ ᱱᱚᱰᱮ᱾ ᱩᱱᱤ ᱪᱚᱜᱟ ᱟᱠᱟᱱ ᱫᱚ ᱱᱚᱜᱼᱚᱭ ᱱᱩᱭ᱾ ᱦᱮᱸ ᱥᱮ? ᱱᱚᱰᱮ ᱫᱚ ᱟᱞᱮᱭᱟᱜ ᱵᱟᱹᱨᱩ ᱫᱟᱨᱮ᱾ ᱚᱱᱟ ᱫᱚ ᱟᱵᱚᱣᱟᱜ ᱵᱟᱹᱨᱩ ᱫᱟᱨᱮ? ᱱᱚᱣᱟ? ᱵᱟᱠᱚ ᱡᱚ ᱟᱠᱟᱱᱟ ᱱᱮᱥ ᱫᱚ᱾ ᱟᱨ ᱱᱩᱠᱩ ᱫᱚ ᱩᱱᱟᱹᱜ ᱢᱟᱨᱟᱝ ᱛᱮᱠᱚ ᱮᱥᱮᱫ ᱟᱠᱟᱫᱼᱟ, ᱦᱮᱸ ᱪᱮ? ᱯᱨᱟᱭ ᱡᱚᱛᱚ ᱦᱚᱲᱟᱜ ᱜᱮ ᱢᱟᱛᱠᱚᱢ ᱫᱟᱨᱮ, ᱧᱮᱞ ᱫᱟᱲᱮᱭᱟᱜ ᱠᱟᱱᱟ ᱵᱚᱱ᱾ ᱡᱚᱛᱚ ᱦᱚᱲᱟᱜ ᱢᱟᱛᱠᱚᱢ ᱫᱟᱨᱮ ᱱᱤᱛᱚᱜ ᱫᱚ ᱦᱚᱲ ᱠᱚ ᱛᱟᱦᱮᱱᱟ᱾ ᱦᱟᱞᱟᱝ ᱠᱚ ᱦᱤᱡᱩᱜ ᱠᱟᱱᱟ, ᱵᱟᱠᱚ ᱧᱮᱞ ᱴᱷᱤᱠᱚᱜ ᱠᱟᱱᱟ ᱱᱚᱰᱮ ᱠᱷᱚᱱ᱾ ᱟᱬᱜᱚᱱ ᱢᱮ᱾ ᱢᱟᱛᱠᱚᱢ ᱦᱟᱞᱟᱝ ᱞᱮ ᱵᱷᱮᱡᱟᱭᱟ ᱱᱤᱛᱚᱜ ᱫᱚ᱾ ᱛᱤᱱᱟᱹᱜ ᱦᱚᱨᱚᱵᱚᱨᱚ ᱛᱟᱞᱮ ᱦᱟᱞᱟᱝ ᱮᱜᱼᱟ ᱯᱮ ᱥᱮ᱾ ᱢᱤᱫᱴᱤᱡ ᱜᱮ ᱛᱤᱱᱟᱹᱜ ᱜᱷᱟᱹᱲᱤᱡ ᱯᱚᱨᱮ ᱦᱟᱞᱟᱝ ᱮᱜᱼᱟ, ᱵᱟᱝᱟ, ᱞᱚᱜᱚᱱ ᱞᱚᱜᱚᱱ ᱜᱮ ᱦᱟᱞᱟᱝ ᱮᱜᱼᱟ᱾ ᱚᱠᱚᱭ ᱞᱚᱜᱚᱱ ᱞᱚᱜᱚᱱ ᱠᱤᱱ ᱦᱟᱞᱟᱝᱟ ᱯᱮᱥᱮ᱾ ᱱᱚᱰᱮ ᱛᱤᱱᱟᱹᱜ ᱰᱷᱮᱨ ᱵᱟᱪᱠᱚᱢ ᱠᱚ ᱨᱚᱦᱚᱭ ᱟᱠᱟᱜᱼᱟ, ᱱᱚᱜᱼᱚ ᱱᱟ ᱠᱷᱟᱹᱛᱤᱨ ᱠᱚ ᱮᱴᱮᱫ ᱟᱠᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ, ᱚᱱᱟ ᱵᱷᱤᱛᱤᱨ ᱨᱮ ᱢᱟᱛᱠᱚᱢ ᱫᱟᱨᱮ ᱢᱮᱱᱟᱜᱼᱟ᱾ ᱟᱨ ᱱᱤᱛᱚᱜ ᱫᱚ ᱱᱚᱰᱮ ᱠᱷᱚᱱ ᱞᱮ ᱪᱟᱞᱟᱜᱼᱟ ᱟᱨ ᱢᱤᱫᱴᱟᱝ ᱫᱟᱨᱮ ᱵᱩᱴᱟᱹ ᱛᱮ᱾ ᱟᱨ ᱩᱱᱠᱩ ᱦᱚᱲ ᱫᱚᱠᱚ ᱨᱩᱣᱟᱹᱲ ᱠᱟᱱᱟ ᱪᱮ? ᱢᱟᱛᱠᱚᱢ ᱦᱟᱞᱟᱝ ᱵᱟᱞᱟ ᱯᱟᱞᱮ ᱱᱩᱠᱩ ᱫᱚ᱾ ᱦᱚᱲᱟᱜ ᱠᱚ ᱦᱟᱞᱟᱝᱟ᱾ ᱟᱞᱮ ᱠᱚ ᱧᱮᱞ ᱠᱮᱫ ᱞᱮᱠᱷᱟᱱ ᱠᱚ ᱦᱟᱱᱛᱮ ᱠᱚ ᱢᱚᱰᱷᱟᱭᱮᱱᱟ ᱱᱤᱛᱚᱜ ᱫᱚ᱾ ᱛᱤᱱᱟᱹᱜ ᱰᱷᱮᱨ ᱯᱩᱨᱟᱹ ᱵᱟᱦᱟ ᱞᱮᱠᱟ ᱱᱚᱰᱮ ᱫᱚ ᱧᱩᱨ ᱟᱠᱟᱱ ᱛᱟᱞᱮᱭᱟ᱾ ᱟᱨᱦᱚᱸᱢ ᱧᱩᱨ ᱦᱚᱪᱚᱭᱮᱫᱼᱟ, ᱧᱩᱨᱩᱜ ᱠᱟᱱ ᱜᱮᱭᱟ ᱪᱮ? ᱜᱚᱴᱟ ᱛᱤᱱᱟᱹᱜ ᱫᱟᱹᱨᱭᱟᱹ ᱢᱤᱫ ᱥᱟᱛᱟᱦᱮᱸ ᱛᱮ ᱟᱫᱚᱞᱮ ᱦᱟᱞᱟᱝᱟ᱾ ᱵᱟᱹᱴᱤ᱾ ᱛᱤᱱᱟᱹᱜ ᱰᱷᱮᱨ᱾ ᱟᱨᱦᱚᱸ ᱥᱤᱛᱩᱝ ᱠᱮ ᱠᱷᱟᱱᱮ ᱟᱨᱦᱚᱸ ᱟᱹᱰᱤ ᱜᱟᱱ ᱧᱩᱨ ᱠᱚᱜᱼᱟ᱾ ᱱᱚᱣᱟ ᱫᱷᱟᱨᱮ ᱵᱟᱦᱟ ᱞᱮᱠᱟ ᱢᱟᱛᱠᱚᱢ ᱧᱩᱨ ᱯᱮᱨᱮᱡ ᱟᱠᱟᱱᱟ᱾ ᱛᱮᱦᱮᱧ ᱫᱚ ᱥᱤᱛᱩᱝ ᱵᱟᱹᱱᱩᱜ, ᱚᱱᱟ ᱠᱷᱟᱹᱛᱤᱨ ᱵᱮᱥ ᱜᱮ ᱵᱩᱡᱷᱟᱹᱜ ᱠᱟᱱᱟ, ᱵᱟᱠᱷᱟᱱ ᱛᱤᱱᱟᱹᱜ ᱠᱚᱥᱴᱚ ᱵᱩᱡᱷᱟᱹᱣ ᱠᱚᱜᱼᱟ ᱱᱤᱛᱚᱜ ᱵᱟᱝ ᱛᱮ᱾ ᱫᱟᱨᱮ ᱨᱮᱦᱚᱸ ᱢᱮᱱᱟᱜ ᱟᱠᱟᱫ ᱜᱮᱭᱟ᱾ ᱟᱨᱚ ᱱᱟᱦᱟᱜ ᱧᱩᱨᱩᱜᱼᱟ ᱛᱚᱵᱮ᱾ ᱡᱟᱦᱟᱸᱭᱟᱜ ᱢᱟᱛᱠᱚᱢ ᱵᱚᱱ, ᱩᱱᱠᱩ ᱫᱚ ᱟᱬᱜᱟᱛ ᱨᱮᱠᱚ ᱫᱟᱬᱟᱱ ᱠᱟᱱᱟ ᱵᱟᱝ ᱛᱮ? ᱦᱟᱹᱱᱤ ᱱᱟᱹᱭᱟᱜ ᱢᱟᱛᱠᱚᱢ ᱦᱟᱞᱟᱝ ᱞᱟᱹᱜᱤᱫ, ᱟᱨ ᱟᱵᱚᱣᱟᱜ ᱫᱚ ᱢᱮᱱᱟᱜᱼᱟ ᱯᱩᱨᱟᱹ ᱵᱮᱲᱟ ᱵᱤᱲᱤ ᱦᱮᱡ ᱢᱤᱫ ᱜᱟᱢᱞᱟ ᱜᱮ ᱯᱟᱞᱮᱱ ᱦᱩᱭ ᱠᱚᱜᱼᱟ᱾ ᱦᱚᱞᱟ ᱫᱚ ᱩᱱᱟᱹᱜ ᱰᱷᱮᱨ ᱵᱟᱨ ᱜᱟᱢᱞᱟ᱾ ᱪᱮ ᱚᱠᱚᱭ ᱠᱚ ᱜᱷᱟᱯᱞᱟ ᱠᱮᱜᱼᱟ? ᱰᱟᱹᱝᱨᱤ ᱠᱚ ᱡᱚᱢ ᱠᱮᱫᱟ ᱯᱟᱨᱟ ᱥᱮ? ᱛᱮᱦᱮᱧᱟᱜ ᱠᱟᱛᱷᱟᱧ ᱞᱟᱹᱭᱮᱜᱼᱟ᱾ ᱠᱚᱢ ᱜᱮ ᱦᱩᱭ ᱞᱮᱱ ᱫᱚ᱾ ᱦᱩᱭᱩᱜᱼᱟ᱾ ᱫᱷᱩᱲᱤ ᱛᱮᱫ ᱟᱞᱚᱢ ᱨᱟᱠᱟᱵᱟ᱾ ᱦᱚᱨ ᱨᱮᱦᱚᱸ᱾ ᱟᱨ ᱜᱚᱥᱚᱜ ᱦᱟᱞᱟᱝ ᱠᱚ ᱠᱚ ᱤᱥᱤᱱᱟ᱾ ᱟᱹᱣᱨᱤ ᱞᱮ ᱪᱟᱵᱟᱭ ᱜᱮᱭᱟ ᱢᱟᱛᱠᱚᱢ ᱦᱟᱞᱟᱝ᱾ ᱦᱟᱞᱟᱝ ᱦᱟᱞᱟᱝ ᱛᱮ ᱩᱫᱽᱜᱟᱹᱨ ᱫᱟᱜ ᱠᱚ ᱚᱰᱚᱠᱚᱜ ᱠᱟᱱᱟ᱾ ᱱᱚᱣᱟ ᱯᱟᱥᱴᱟ, ᱱᱚᱣᱟ ᱨᱮᱫᱚ ᱵᱟᱭ ᱯᱮᱨᱮᱡ ᱟᱠᱟᱱᱟ, ᱱᱚᱣᱟ ᱰᱷᱟᱢᱟ ᱨᱮᱫᱚ, ᱟᱨ ᱱᱚᱛᱮᱱᱟᱜ ᱰᱷᱟᱢᱟ ᱨᱮᱫᱚ ᱯᱮᱨᱮᱡ᱾ ᱦᱚᱲ ᱠᱚᱦᱚᱸ ᱠᱚ ᱦᱟᱞᱟᱝ ᱵᱟᱲᱟᱭᱮᱫᱼᱟ᱾ ᱟᱨ ᱠᱟᱹᱡ ᱫᱷᱟᱨᱟ ᱵᱟᱹᱠᱤ ᱟᱠᱟᱱᱟ, ᱟᱫᱚ ᱢᱩᱪᱟᱹᱫ ᱮᱱᱟ᱾ ᱦᱩᱭ ᱜᱚᱫᱚᱜ ᱠᱟᱱᱟ᱾ ᱢᱟᱲᱟᱝ ᱫᱩᱧ ᱢᱮᱱᱮᱫᱼᱟ, ᱛᱮᱦᱮᱧ ᱫᱚ ᱱᱟᱦᱟᱜ ᱢᱤᱫᱴᱟᱝ ᱜᱮ ᱯᱮᱨᱮᱡ ᱠᱟᱛᱮ ᱞᱮ ᱤᱫᱤᱭᱟ᱾ ᱮᱠᱞᱟ ᱵᱮᱲᱟ ᱠᱚ ᱵᱟᱱᱟᱨ ᱫᱟᱜ ᱛᱮᱛᱟᱝ ᱠᱮᱫᱮᱭᱟ᱾ ᱱᱚᱰᱮ ᱛᱤᱱᱟᱹᱜ ᱫᱟᱹᱨᱭᱟᱹ ᱢᱩᱡ ᱱᱚᱰᱮ ᱞᱮ ᱫᱩᱲᱩᱵ ᱟᱠᱟᱱ ᱜᱮᱭᱟ᱾ ᱠᱷᱟᱱ ᱱᱚᱰᱮ ᱢᱟ ᱯᱩᱨᱟᱹ ᱠᱚ ᱵᱚᱞᱚᱱ ᱠᱟᱱᱟ᱾ ᱛᱤᱱᱟᱹᱜ ᱢᱟᱛᱠᱚᱢ ᱵᱟᱨᱭᱟ ᱯᱮᱭᱟ ᱧᱩᱨᱩᱜ ᱠᱟᱱ ᱜᱮᱭᱟ ᱱᱤᱛᱚᱜ ᱦᱚᱸ᱾ ᱪᱮᱛᱟᱱ ᱠᱚᱭᱚᱜ ᱢᱮ, ᱪᱮᱛᱟᱱ᱾ ᱚ, ᱱᱩᱭ ᱦᱚᱸ ᱛᱩᱞ ᱨᱟᱠᱟᱵ ᱫᱟᱲᱮᱭᱟᱜ ᱜᱮᱭᱟ ᱛᱟᱞᱮ᱾ ᱟᱫᱚᱞᱮ ᱪᱟᱞᱟᱣᱮᱱᱟ ᱫᱟᱨᱮ ᱵᱩᱴᱟᱹ ᱠᱷᱚᱱ ᱫᱚ᱾ ᱪᱮᱫ ᱠᱚ ᱵᱟᱵᱚ ᱵᱟᱹᱜᱤᱭᱟᱜ ᱠᱟᱱᱟ᱾ ᱱᱚᱰᱮ ᱦᱟᱴ ᱵᱟᱦᱟ ᱛᱤᱱᱟᱹᱜ ᱰᱷᱮᱨ᱾ ᱦᱟᱴ ᱵᱟᱦᱟ᱾ ᱱᱚᱣᱟ ᱫᱚ ᱪᱮᱫ ᱵᱟᱦᱟ ᱠᱟᱱᱟ? ᱦᱩᱰᱤᱧ ᱦᱩᱰᱤᱧ ᱟᱨᱟᱜ ᱜᱮ᱾ ᱱᱚᱣᱟ ᱫᱚ ᱤᱭᱟᱹ, ᱦᱟᱹᱬᱩ ᱜᱩᱪᱩᱡ ᱥᱟᱠᱟᱢ᱾ ᱦᱮᱸ? ᱦᱟᱹᱬᱩ ᱜᱩᱪᱩᱡ ᱵᱟᱦᱟ᱾ ᱚ, ᱱᱚ᱾ ᱛᱮᱦᱮᱧ ᱜᱤᱧ ᱟᱸᱡᱚᱢᱮᱫᱼᱟ᱾ ᱩᱭᱦᱟᱹᱨ ᱦᱚᱸ ᱵᱟᱹᱧ ᱩᱭᱦᱟᱹᱨ ᱴᱷᱤᱠ᱾ ᱦᱟᱹᱬᱩ ᱜᱩᱪᱩᱡ? ᱦᱮᱸ᱾ ᱵᱟᱦᱟ ᱫᱚ ᱧᱩᱨ ᱪᱟᱵᱟᱭᱮᱱᱟ᱾ ᱦᱮᱸ, ᱡᱚ ᱠᱟᱱᱟ᱾ ᱚ ᱦᱚᱸ᱾ ᱵᱟᱦᱟ ᱫᱚ ᱪᱮᱫ ᱞᱮᱠᱟ ᱵᱟᱦᱟᱜᱼᱟ? ᱦᱟᱱᱮ ᱦᱟᱱᱮ ᱵᱟᱦᱟ ᱟᱠᱟᱱ ᱫᱚ᱾ ᱚᱠᱟᱨᱮ? ᱱᱚᱣᱟ ᱫᱚ ᱵᱟᱝᱟ, ᱛᱚᱵᱮ ᱱᱚᱜᱼᱚ ᱱᱚᱰᱮ ᱵᱟᱦᱟ ᱟᱠᱟᱱ ᱫᱚ, ᱱᱚᱣᱟᱧ ᱞᱟᱹᱭᱮᱫᱼᱟ᱾ ᱱᱚᱣᱟ ᱫᱚ ᱡᱚ ᱠᱟᱱᱟ᱾ ᱱᱚᱝᱠᱟ ᱡᱚᱜᱼᱟ? ᱱᱚᱣᱟ ᱫᱷᱟᱨᱟ, ᱱᱚᱣᱟ ᱫᱷᱟᱨᱟ ᱵᱟᱦᱟ᱾ ᱚ ᱦᱚᱸ᱾ ᱵᱟᱹᱧ ᱧᱮᱞ ᱟᱠᱟᱫ, ᱱᱚᱣᱟ ᱫᱚ ᱟᱹᱰᱤ ᱠᱚᱰᱨᱟ ᱞᱟᱹᱭ ᱠᱮᱜᱼᱟ ᱧᱩᱛᱩᱢ᱾ ᱦᱮᱸ ᱪᱮ? ᱟᱢ ᱵᱮᱥ ᱥᱤᱵᱤᱞᱟ? ᱤᱧ ᱫᱚ ᱵᱟᱹᱧ ᱡᱚᱢ ᱟᱠᱟᱫ ᱫᱚ, ᱞᱟᱹᱭᱟᱹᱧ ᱢᱮ᱾ ᱢᱟᱨᱟᱝ ᱫᱟᱨᱮ, ᱢᱮᱨᱚᱢ ᱠᱚᱠᱚ ᱨᱩᱣᱟᱹᱲ ᱦᱤᱡᱩᱜ ᱠᱟᱱᱟ ᱚᱲᱟᱜ ᱥᱮᱫ᱾ ᱦᱮᱸ᱾ ᱛᱮᱦᱮᱧ ᱜᱟᱯᱟ ᱦᱚᱸᱠᱚ ᱠᱷᱮᱞᱳᱜ ᱜᱮᱭᱟ ᱪᱮ? ᱯᱟᱹᱦᱤᱞ ᱠᱟᱠᱟ ᱦᱚᱸ ᱟᱹᱰᱤ ᱡᱳᱨᱮ ᱠᱷᱮᱞᱳᱜ ᱛᱟᱦᱮᱸᱫ, ᱱᱚᱰᱮ ᱜᱮᱠᱚ ᱦᱤᱡᱩᱜᱼᱟ ᱪᱮ? ᱩᱱ ᱥᱚᱢᱚᱭ ᱫᱚ ᱩᱱᱟᱹᱜ ᱯᱞᱮᱱ ᱵᱟᱭ ᱛᱟᱦᱮᱸ ᱠᱟᱱᱟ, ᱱᱮᱛᱟᱨ ᱠᱚ ᱯᱞᱮᱱ ᱟᱠᱟᱫᱼᱟ᱾ ᱜᱩᱲᱫᱟᱹᱭᱮᱱᱟ ᱜᱩᱞᱤ ᱠᱷᱩᱱᱴᱤ᱾ ᱱᱚᱰᱮ ᱫᱚ ᱜᱩᱨᱩᱵᱟᱨ ᱠᱮ ᱜᱩᱨᱩᱵᱟᱨ ᱢᱟᱨᱠᱮᱴ ᱦᱩᱭᱩᱜᱼᱟ᱾ ᱦᱟᱱᱛᱮ ᱱᱚᱣᱟ ᱫᱚ ᱪᱮᱛᱟᱱ ᱴᱚᱞᱟ᱾ ᱦᱳᱭ, ᱪᱮᱛᱟᱱ ᱴᱚᱞᱟ, ᱦᱟᱱᱛᱮ ᱫᱚ ᱞᱟᱛᱟᱨ ᱴᱚᱞᱟ᱾ ᱱᱚᱛᱮ ᱫᱚ ᱞᱟᱛᱟᱨ ᱴᱚᱞᱟ᱾ ᱦᱮᱸ᱾ ᱰᱷᱟᱝᱠᱚᱲ ᱫᱚ ᱠᱷᱟᱨᱟᱯ? ᱵᱮᱥ ᱜᱮᱭᱟ᱾ ᱩᱠᱩᱨ ᱫᱟᱜ ᱵᱟᱝ ᱚᱰᱚᱠᱚᱜ ᱠᱟᱱᱟ? ᱰᱷᱟᱝᱠᱚᱲ ᱨᱟᱹᱥᱩᱫ ᱮᱱᱟ᱾ ᱵᱤᱱᱟᱹ ᱰᱷᱟᱝᱠᱚᱲ ᱛᱤᱧ ᱞᱟᱹᱭᱮᱫ ᱫᱚ, ᱟᱪᱪᱷᱟ᱾ ᱦᱮᱸ᱾ ᱟᱵᱚᱣᱟᱜ ᱫᱚ ᱫᱟᱜ ᱨᱮᱫᱚ, ᱟᱵᱚᱣᱟᱜ ᱫᱚ ᱥᱟᱠᱟᱢ ᱠᱚᱞᱚᱨ, ᱪᱮᱫ? ᱜᱳᱞᱟᱯ ᱠᱚᱞᱚᱨ᱾ ᱠᱚᱞᱚᱨ? ᱠᱚᱞᱚᱨ ᱠᱟᱜᱼᱟ᱾ ᱢᱟᱱᱮ ᱟᱹᱛᱩ ᱯᱤᱪᱷᱤ ᱵᱷᱮᱜᱟᱨ ᱵᱷᱮᱜᱟᱨ ᱠᱚᱞᱚᱨ, ᱦᱮᱸ ᱪᱮ? ᱟᱫᱚ ᱞᱚᱜᱚᱱ ᱞᱚᱜᱚᱱ ᱵᱚ ᱛᱟᱲᱟᱢ ᱤᱫᱤᱭᱟ᱾ ᱦᱮᱸ, ᱵᱟᱠᱷᱟᱱ ᱚᱲᱟᱜ ᱦᱚᱸ ᱵᱟᱵᱚ ᱥᱮᱴᱮᱨ ᱫᱟᱲᱮᱭᱟᱜᱼᱟ᱾ ᱩᱞ ᱫᱟᱨᱮ, ᱩᱞ ᱫᱟᱨᱮ᱾ ᱩᱞ ᱫᱟᱨᱮ᱾ ᱟᱹᱰᱤ ᱫᱤᱱᱟᱜ ᱫᱟᱨᱮ ᱠᱟᱱ ᱫᱚ ᱱᱚᱣᱟ ᱠᱚᱫᱚ᱾ ᱚᱱᱟᱛᱮ ᱩᱱᱟᱹᱜ ᱢᱟᱨᱟᱝ ᱢᱟᱨᱟᱝ ᱫᱟᱨᱮ ᱟᱠᱟᱱᱟ᱾ ᱱᱚᱢᱚᱭ ᱢᱮ, ᱱᱚᱢᱚ ᱥᱠᱩᱞ᱾ ᱱᱚᱰᱮ ᱚᱞᱚᱜ ᱛᱟᱦᱮᱱᱟᱭ ᱵᱤᱴᱤ, ᱱᱚᱣᱟ ᱥᱠᱩᱞ ᱨᱮ᱾ ᱥᱠᱩᱞ ᱧᱩᱛᱩᱢ ᱫᱚ ᱵᱟᱹᱧ ᱞᱟᱹᱭᱟ, ᱵᱟᱠᱷᱟᱱ ᱯᱮ ᱴᱷᱤᱠᱟᱹ ᱫᱟᱲᱮᱭᱟᱜᱼᱟ ᱚᱠᱟᱨᱮ ᱚᱞᱚᱜ ᱠᱟᱱ ᱛᱟᱦᱮᱱᱟ᱾ ᱱᱚᱰᱮ ᱫᱚ ᱫᱟᱜ ᱢᱮᱱᱟᱜ ᱜᱮᱭᱟ, ᱱᱚᱰᱮ ᱫᱚ ᱵᱟᱠᱚ ᱩᱢᱩᱜ ᱠᱟᱱᱟ ᱪᱮ? ᱡᱚᱸᱫᱽᱨᱟ ᱜᱮ, ᱯᱨᱚᱡᱮᱠᱴ ᱨᱮᱱᱟᱜ ᱫᱟᱜ ᱤᱭᱟᱹ ᱛᱟᱦᱮᱸ᱾ ᱦᱮᱸ, ᱠᱟᱨ ᱦᱤᱡᱩᱜ ᱠᱟᱱᱟ ᱢᱟᱲᱟᱝ ᱥᱮᱫ ᱠᱷᱚᱱ᱾ ᱠᱟᱠᱟ ᱛᱟᱠᱚᱣᱟᱜ᱾ ᱚᱱᱛᱮ ᱨᱮ ᱚᱱᱟ ᱫᱚ ᱯᱨᱚᱡᱮᱠᱴ ᱫᱷᱟᱨᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱚᱱᱛᱮ ᱵᱤᱴᱤ ᱛᱟᱠᱚ ᱫᱤᱱ ᱜᱮ ᱩᱢᱩᱜ ᱠᱚ ᱪᱟᱞᱟᱜᱼᱟ, ᱦᱮᱸ ᱪᱮ? ᱦᱳᱭ᱾ ᱤᱧ ᱢᱟ ᱵᱟᱠᱚ ᱜᱟᱛᱮᱧ, ᱚᱱᱟ ᱠᱷᱟᱹᱛᱤᱨ ᱤᱧ ᱫᱚ ᱫᱤᱱ ᱜᱮ ᱚᱲᱟᱜ ᱨᱮᱜᱮᱧ ᱩᱢᱩᱜᱼᱟ᱾ ᱤᱧ ᱫᱚ ᱜᱮᱝ ᱛᱟᱭ ᱢᱮᱱᱟᱜ ᱠᱚᱣᱟ, ᱜᱮᱝ ᱥᱟᱞᱟᱜ ᱜᱮ ᱪᱟᱞᱟᱜᱼᱟᱭ ᱩᱢᱩᱜ᱾ ᱟᱞᱮ ᱠᱚᱫᱚ ᱵᱟᱭ ᱡᱚᱴᱟᱣ ᱞᱮᱭᱟ ᱵᱩᱰᱷᱤ ᱦᱚᱲ ᱠᱚᱫᱚ, ᱵᱟᱝ ᱛᱮ? ᱟᱡ ᱫᱚ ᱟᱡ ᱞᱮᱠᱟᱱ ᱠᱚ᱾ ᱡᱚᱴᱟᱣ ᱜᱮ ᱦᱩᱭᱩᱜᱼᱟ᱾ ᱱᱤᱛᱚᱜ ᱜᱮ ᱞᱟᱹᱭᱮᱜᱼᱟᱭ, ᱫᱷᱤᱱᱟᱹᱝ ᱫᱚ ᱱᱟᱦᱟᱜ ᱯᱟᱞᱟᱴ ᱠᱚᱭ ᱥᱟᱵ ᱛᱮ ᱟᱫᱚ ᱯᱩᱨᱟᱹ ᱢᱩᱡ ᱞᱮᱠᱟ ᱥᱟᱣᱩᱱᱰ ᱦᱚᱸ ᱵᱟᱭ ᱥᱟᱣᱩᱱᱰ ᱦᱚᱪᱚᱭᱟ ᱟᱨᱮ ᱫᱟᱹᱲᱟᱭ᱾ ᱛᱤᱱᱟᱹᱜ ᱦᱚᱨᱚᱵᱚᱨᱚ ᱠᱚ ᱪᱟᱞᱟᱜ ᱠᱟᱱᱟ ᱱᱩᱠᱩ ᱦᱚᱲ, ᱚᱠᱟ ᱛᱮᱪᱚ ᱠᱚ ᱪᱟᱞᱟᱜ ᱠᱟᱱᱟ᱾ ᱯᱩᱨᱟᱹ ᱠᱩᱲᱤ ᱦᱚᱸ ᱠᱚᱲᱟ ᱦᱚᱸ ᱯᱩᱨᱟᱹ ᱟᱹᱰᱤ ᱡᱳᱨ ᱠᱚ ᱪᱟᱹᱞᱩ ᱟᱠᱟᱜᱼᱟ ᱯᱚᱞᱚ ᱱᱚᱣᱟ ᱫᱚ᱾ ᱥᱚᱱᱫᱷᱟ ᱵᱮᱲᱟ ᱠᱚᱲᱟ ᱜᱤᱫᱽᱨᱟᱹ ᱠᱚ ᱦᱮᱡ ᱠᱟᱛᱮ ᱱᱚᱰᱮ ᱠᱚ ᱫᱩᱲᱩᱵ ᱠᱚᱜᱼᱟ, ᱦᱮᱸ ᱪᱮ? ᱟᱞᱮ ᱦᱚᱸ ᱦᱮᱡ ᱠᱟᱛᱮ ᱱᱚᱛᱮ ᱨᱮᱞᱮ ᱫᱟᱬᱟ ᱵᱟᱲᱟᱭᱟ᱾ ᱟᱯᱮ? ᱦᱮᱸ, ᱠᱟᱹᱡ ᱪᱮᱦᱨᱟ ᱠᱷᱟᱸᱰᱟᱣ ᱵᱩᱡᱷᱟᱹᱜᱼᱟ᱾ ᱟᱫᱚ ᱚᱢᱚᱨᱤ ᱞᱟᱴᱟ᱾ ᱚ ᱦᱚᱸ, ᱱᱚᱜᱼᱚᱭ ᱦᱩᱰᱤᱧ ᱦᱩᱰᱤᱧ ᱜᱮᱭᱟ, ᱦᱮᱸ ᱪᱮ? ᱦᱮᱸ, ᱵᱤᱨ ᱠᱩᱸᱫᱽᱨᱤ᱾ ᱦᱮᱸ᱾ ᱟᱨ ᱠᱟᱹᱡ ᱢᱟᱨᱟᱝ ᱞᱮᱱᱠᱷᱟᱱ ᱵᱟᱢ ᱧᱟᱢᱟ, ᱚᱠᱚᱭᱟᱜ ᱵᱷᱟᱜᱽᱭᱚ ᱨᱮᱪᱚ ᱯᱟᱲᱟᱜᱼᱟ, ᱦᱮᱸ ᱪᱮ? ᱱᱤᱛᱚᱜ ᱵᱷᱟᱜᱽᱭᱚ ᱨᱮ᱾ ᱫᱟᱞᱮ᱾ ᱚᱠᱚᱭ ᱪᱚ ᱢᱤᱫᱴᱟᱝ ᱜᱤᱫᱽᱨᱟᱹ ᱵᱤᱨ ᱥᱮᱱᱮ ᱪᱟᱞᱟᱣ ᱠᱟᱱᱟ, ᱯᱟᱱᱛᱮᱭᱮ ᱠᱟᱱᱟ ᱠᱚ ᱜᱚᱴᱟ᱾ ᱪᱚᱞᱚ, ᱛᱟᱲᱟᱢ ᱜᱚᱫ ᱵᱤᱱ᱾ ᱫᱟᱲᱮ ᱫᱟᱲᱮ ᱠᱩᱲᱤ ᱠᱟᱱᱟ ᱵᱤᱱ, ᱚᱱᱟᱛᱮ ᱵᱟᱹᱧ ᱜᱚᱲᱚ ᱵᱟᱲᱟ ᱟᱹᱵᱤᱱ ᱠᱟᱱᱟ᱾ ᱮᱜᱮᱨᱤᱧ ᱠᱟᱱᱟᱭ ᱱᱩᱱᱩᱭ᱾ ᱡᱟᱦᱟᱱᱟᱜ ᱜᱮ ᱦᱩᱭ ᱠᱟᱱᱟ᱾ ᱜᱚᱲᱚᱢ ᱠᱩᱲᱤ ᱛᱟᱠᱚ ᱠᱚ ᱡᱚᱜ ᱵᱟᱲᱟᱭᱮᱫᱼᱟ᱾ ᱦᱮᱸ ᱪᱮ, ᱵᱟᱞᱮ ᱥᱮᱴᱮᱨ ᱟᱠᱟᱱ ᱜᱮᱭᱟ᱾ ᱱᱤᱛᱚᱜ ᱫᱚ ᱴᱚᱞᱟ ᱛᱮᱞᱮ ᱵᱚᱞᱚ ᱜᱚᱫ ᱮᱱᱟ᱾ ᱪᱮᱫ ᱫᱟᱨᱮ ᱠᱚ ᱢᱟᱜ ᱠᱮᱫ ᱛᱮ? ᱚᱱᱟ ᱫᱚ ᱤᱭᱟᱹ, ᱦᱚᱭ ᱫᱟᱜ ᱨᱮ ᱨᱟᱹᱯᱩᱫ᱾ ᱫᱟᱜ ᱵᱟᱭ ᱦᱮᱡ ᱟᱠᱟᱱᱟ, ᱠᱷᱟᱹᱞᱤ ᱜᱮᱭᱟ ᱜᱚᱴᱟ ᱰᱮᱯᱪᱤ᱾ ᱱᱤᱛᱚᱜ ᱫᱚ ᱚᱲᱟᱜ ᱞᱮ ᱥᱮᱴᱮᱨ ᱤᱫᱤ ᱜᱚᱫ ᱠᱮᱜᱼᱟ᱾ ᱦᱩᱰᱤᱧ ᱵᱤᱴᱤ ᱫᱚ ᱢᱟᱲᱟᱝ ᱟᱠᱟᱱ ᱛᱟᱞᱮᱭᱟ, ᱱᱩᱭ ᱫᱚ ᱛᱟᱭᱚᱢ, ᱤᱧ ᱚᱱᱟ ᱠᱷᱚᱱ ᱯᱩᱨᱟᱹ ᱛᱟᱭᱚᱢ᱾ ᱟᱨ ᱱᱩᱭ ᱫᱚ ᱛᱟᱞᱮ ᱡᱟᱹᱯᱤᱫ ᱠᱮᱜᱼᱟᱭ ᱵᱤᱴᱤ᱾ ᱛᱤᱱᱟᱹᱜ ᱢᱚᱴᱟ ᱢᱚᱴᱟ ᱢᱟᱛᱠᱚᱢ ᱧᱮᱞᱚᱜ ᱠᱟᱱᱟ᱾ ᱛᱤᱱᱟᱹᱜ ᱫᱚ ᱨᱚᱦᱚᱲ ᱧᱚᱜ ᱟᱠᱟᱱᱟ᱾ ᱪᱚᱞᱚ, ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮᱞᱤᱧ ᱢᱩᱪᱟᱹᱫᱮᱜᱼᱟ᱾ ᱩᱢ ᱵᱟᱲᱟ ᱠᱟᱛᱮ ᱟᱫᱚ ᱫᱟᱠᱟ ᱠᱚ ᱡᱚᱢ ᱠᱟᱛᱮ ᱡᱤᱨᱟᱹᱣ ᱵᱟᱲᱟ ᱦᱩᱭᱩᱜᱼᱟ᱾ ᱢᱟ ᱛᱚᱵᱮ, ᱵᱟᱭ᱾